ᱵᱚᱛᱚᱨ ᱦᱚᱪᱚᱭᱮᱫ ᱠᱚᱣᱟ᱾ ᱥᱚᱨᱠᱟᱨ ᱡᱚᱱᱛᱟᱭ ᱵᱚᱛᱚᱨ ᱦᱚᱪᱚᱭᱮᱫ ᱠᱚᱣᱟ, ᱱᱟ ᱠᱤ ᱟᱡ ᱡᱚᱱᱛᱟᱭ ᱵᱚᱛᱚᱨ ᱟᱠᱚ ᱠᱟᱱᱟ᱾ ᱟᱜᱟᱨ ᱥᱚᱨᱠᱟᱨ ᱡᱚᱱᱛᱟ ᱵᱟᱭ ᱵᱚᱛᱚᱨ ᱟᱠᱚ ᱠᱟᱱᱟ, ᱟᱜᱟᱨ ᱥᱚᱨᱠᱟᱨ ᱡᱚᱱᱛᱟ ᱵᱟᱭ ᱵᱚᱛᱚᱨ ᱟᱠᱚ ᱠᱟᱱᱟ, ᱢᱮᱱᱠᱷᱟᱱ ᱥᱚᱨᱠᱟᱨ ᱚᱠᱚᱭᱮ ᱵᱮᱱᱟᱣᱮᱫ ᱠᱟᱱᱟ? ᱥᱚᱨᱠᱟᱨ ᱪᱤᱠᱟᱹᱛᱮ ᱵᱮᱱᱟᱜ ᱠᱟᱱᱟ? ᱱᱚᱡᱚᱨ ᱦᱮᱱᱟᱜ ᱛᱟᱭᱟ? ᱥᱚᱝᱥᱟᱫᱷᱚᱱ ᱠᱮ ᱟᱞᱟᱣᱟ ᱦᱚᱸ ᱱᱚᱛᱮ ᱵᱮᱨᱳᱡᱽᱜᱟᱨᱤ, ᱨᱳᱡᱽᱜᱟᱨ, ᱥᱣᱟᱥᱛᱷ, ᱥᱤᱪᱪᱷᱟ, ᱱᱚᱣᱟ ᱠᱚᱨᱮ ᱦᱚᱸ ᱱᱚᱡᱚᱨ ᱮᱢᱟᱜ ᱢᱮ᱾ ᱵᱷᱳᱴᱟᱨ ᱠᱟᱨᱰ ᱨᱮᱭᱟᱜ ᱢᱟᱱᱮ ᱫᱚ ᱱᱚᱣᱟ ᱜᱮ ᱠᱟᱱᱟ ᱡᱮ ᱟᱢ ᱢᱤᱫ ᱵᱷᱟᱨᱚᱛ ᱨᱮᱱ ᱱᱟᱜᱚᱨᱤᱠ ᱠᱟᱱᱟᱢ᱾ ᱟᱢ ᱵᱷᱟᱨᱚᱛ ᱨᱮᱱ ᱱᱟᱜᱚᱨᱤᱠ ᱠᱟᱱᱟᱢ᱾ ᱱᱟᱜᱚᱨᱤᱠ ᱨᱮᱭᱟᱜ ᱢᱚᱨᱭᱟᱫᱟ ᱫᱚ ᱱᱚᱣᱟ ᱜᱮ ᱠᱟᱱᱟ ᱡᱮ ᱟᱢ ᱥᱚᱨᱠᱟᱨ ᱥᱟᱣᱟᱞᱮᱢ ᱠᱩᱞᱤ ᱫᱟᱲᱮᱣᱟᱭᱟ, ᱟᱢ ᱥᱚᱨᱠᱟᱨ ᱥᱟᱣᱟᱞᱮᱢ ᱠᱩᱞᱤ ᱫᱟᱲᱮᱣᱟᱭᱟ ᱠᱤ ᱵᱷᱟᱭ ᱥᱟᱦᱟᱵ, ᱤᱧ ᱪᱮᱫᱟᱜ ᱨᱳᱡᱽᱜᱟᱨ ᱵᱟᱹᱧ ᱧᱟᱢ ᱮᱫᱟ? ᱪᱮᱫᱟᱜ ᱥᱤᱪᱪᱷᱟ ᱨᱮᱭᱟᱜ ᱛᱤᱱᱟᱹᱜ ᱠᱟᱹᱢᱤ ᱢᱮᱱᱟᱜᱼᱟ? ᱱᱚᱣᱟ ᱞᱳᱠᱛᱟᱱᱛᱨᱤᱠ ᱫᱤᱥᱚᱢ ᱨᱮ ᱥᱚᱨᱠᱟᱨ ᱤᱱᱟᱹᱜ ᱢᱟᱱᱵᱷᱟᱹᱲ ᱵᱮᱱᱟᱣ ᱟᱠᱟᱱᱟᱭ ᱡᱮ ᱡᱚᱱᱛᱟ ᱵᱚᱛᱚᱨ ᱦᱚᱪᱚᱭᱮᱫ ᱠᱚᱣᱟ᱾ ᱥᱚᱨᱠᱟᱨ ᱡᱚᱱᱛᱟᱭ ᱵᱚᱛᱚᱨ ᱦᱚᱪᱚᱭᱮᱫ ᱠᱚᱣᱟ, ᱱᱟ ᱠᱤ ᱟᱡ ᱡᱚᱱᱛᱟᱭ ᱵᱚᱛᱚᱨ ᱟᱠᱚ ᱠᱟᱱᱟ᱾ ᱞᱟᱞᱚᱪᱟ ᱚᱱᱠᱟᱱ ᱥᱚᱨᱠᱟᱨᱟᱜ ᱡᱮ ᱡᱚᱱᱛᱟ ᱫᱚ ᱵᱟᱭ ᱵᱚᱛᱚᱨ ᱟᱠᱚ ᱠᱟᱱᱟ, ᱥᱮ ᱡᱚᱱᱛᱟᱭ ᱵᱚᱛᱚᱨ ᱦᱚᱪᱚᱭᱮᱫ ᱠᱚᱣᱟ᱾ ᱥᱟᱹᱨᱤ ᱜᱮᱯᱮ ᱟᱸᱡᱚᱢ ᱠᱮᱫᱟ, ᱡᱚᱱᱛᱟ ᱫᱚ ᱥᱚᱨᱠᱟᱨ ᱵᱟᱭ ᱵᱚᱛᱚᱨ ᱟᱠᱚ ᱠᱟᱱᱟᱭ, ᱡᱚᱱᱛᱟ ᱥᱚᱨᱠᱟᱨ ᱠᱚ ᱵᱚᱛᱚᱨᱟᱭ ᱠᱟᱱᱟ᱾ ᱱᱚᱣᱟ ᱞᱳᱠᱛᱟᱱᱛᱨᱤᱠ ᱫᱤᱥᱚᱢ ᱠᱟᱱᱟ ᱜᱟᱛᱮ ᱠᱚ, ᱱᱚᱣᱟ ᱞᱳᱠᱛᱟᱱᱛᱨᱤᱠ ᱫᱤᱥᱚᱢ ᱠᱟᱱᱟ᱾ ᱡᱚᱱᱛᱟ ᱫᱣᱟᱨᱟ ᱵᱟᱱᱟᱣᱟᱱᱤ ᱥᱚᱨᱠᱟᱨ, ᱡᱚᱱᱛᱟ ᱫᱣᱟᱨᱟ ᱵᱟᱱᱟᱣᱟᱱᱤ ᱥᱚᱨᱠᱟᱨ, ᱡᱚᱱᱛᱟ ᱠᱚ ᱵᱚᱛᱚᱨᱟᱭ ᱠᱟᱱᱟ ᱩᱱᱤ ᱥᱚᱨᱠᱟᱨ᱾ ᱟᱜᱟᱨ ᱥᱚᱨᱠᱟᱨ ᱡᱚᱱᱛᱟ ᱵᱟᱭ ᱵᱚᱛᱚᱨ ᱟᱠᱚ ᱠᱟᱱᱟ, ᱟᱜᱟᱨ ᱥᱚᱨᱠᱟᱨ ᱡᱚᱱᱛᱟ ᱵᱟᱭ ᱵᱚᱛᱚᱨ ᱟᱠᱚ ᱠᱟᱱᱟ, ᱢᱮᱱᱠᱷᱟᱱ ᱥᱚᱨᱠᱟᱨ ᱚᱠᱚᱭᱮ ᱵᱮᱱᱟᱣᱮᱫ ᱠᱟᱱᱟ? ᱥᱚᱨᱠᱟᱨ ᱪᱤᱠᱟᱹᱛᱮ ᱵᱮᱱᱟᱜ ᱠᱟᱱᱟ? ᱟᱨ ᱥᱚᱨᱠᱟᱨ ᱚᱠᱚᱭ ᱠᱚ ᱵᱮᱱᱟᱣᱮ ᱠᱟᱱᱟ? ᱪᱮᱫ EVM? ᱥᱚᱨᱠᱟᱨ ᱢᱟ EVM ᱮ ᱵᱮᱱᱟᱣ ᱮᱫᱟᱭ, ᱢᱮᱱᱠᱷᱟᱱ ᱪᱮᱫ EVM ᱦᱚᱸ ᱥᱚᱨᱠᱟᱨ ᱵᱮᱱᱟᱣᱮ ᱠᱟᱱᱟᱭ? ᱣᱟᱦ, ᱜᱟᱡᱟᱵ! ᱥᱚᱨᱠᱟᱨ EVM ᱮ ᱵᱮᱱᱟᱣ ᱮᱫᱟᱭ, EVM ᱥᱚᱨᱠᱟᱨᱮ ᱵᱟᱱᱟᱭ ᱠᱟᱱᱟ᱾ ᱵᱟᱦ! ᱜᱟᱛᱮ ᱠᱚ, ᱟᱵᱚᱨᱮᱱ ᱥᱚᱨᱠᱟᱨ ᱦᱮᱢᱚᱱᱛ ᱥᱚᱨᱮᱱ, ᱪᱮᱫ ᱟᱵᱚᱨᱮᱱ ᱥᱚᱨᱠᱟᱨ ᱥᱤᱨᱯ ᱟᱨ ᱥᱤᱨᱯ ᱥᱚᱝᱥᱟᱫᱷᱚᱱ ᱨᱮ ᱱᱚᱡᱚᱨ ᱦᱮᱱᱟᱜ ᱛᱟᱭᱟ? ᱱᱚᱛᱮ ᱠᱚᱭᱚᱜ ᱱᱚᱜ ᱢᱮ, ᱟᱵᱚᱨᱮᱱ ᱥᱚᱨᱠᱟᱨ ᱢᱚᱦᱝᱜᱟᱭ ᱨᱮ ᱥᱮ ᱥᱣᱟᱥᱛᱷ ᱨᱮ ᱥᱮ ᱥᱤᱪᱪᱷᱟ ᱨᱮ ᱥᱮ ᱱᱚᱣᱟ ᱠᱚᱨᱮ ᱧᱮᱞ ᱵᱟᱝ ᱵᱟᱡᱟᱭ ᱥᱤᱨᱯ ᱥᱚᱝᱥᱟᱫᱷᱚᱱ ᱨᱮ ᱱᱚᱡᱚᱨ ᱦᱮᱱᱟᱜ ᱛᱟᱭᱟ᱾ ᱵᱷᱳᱴ ᱠᱮ ᱯᱟᱦᱞᱮ ᱡᱟᱦᱟᱸᱭ ᱱᱮᱛᱟ ᱜᱮᱠᱚ ᱢᱮᱱ ᱛᱟᱦᱮᱱᱟ ᱠᱤ ᱱᱚᱣᱟ ᱱᱚᱣᱟᱧ ᱠᱟᱹᱢᱤᱭᱟ, ᱱᱤᱱᱟᱹᱜ ᱞᱟᱠᱷ ᱨᱳᱡᱽᱜᱟᱨ ᱤᱧ ᱥᱤᱨᱡᱟᱹᱱᱟ, ᱯᱷᱤᱨ ᱟᱠᱟᱭᱱᱟ ᱚᱱᱟ ᱵᱟᱫ ᱥᱮ ᱵᱷᱳᱴ ᱠᱷᱚᱱ ᱯᱟᱦᱞᱮ ᱫᱚ ᱵᱮᱠᱛᱤ ᱠᱚ ᱵᱚᱫᱞᱟᱜ ᱛᱟᱦᱮᱸ ᱟᱨ ᱠᱚ ᱵᱚᱫᱞᱟᱜ ᱛᱟᱦᱮᱸ, ᱮᱱ ᱨᱮᱦᱚᱸ ᱡᱚᱱᱛᱟ ᱠᱚ ᱛᱷᱤᱨ ᱛᱟᱦᱮᱸ᱾ ᱡᱚᱱᱛᱟ ᱥᱟᱢᱟᱝ ᱨᱮ ᱪᱟᱞᱟᱣ ᱠᱟᱛᱮ ᱥᱚᱨᱠᱟᱨᱮ ᱣᱟᱫᱟᱭᱟᱭ ᱟᱨ ᱚᱱᱟ ᱣᱟᱫᱟ ᱫᱚ ᱡᱤᱛᱟᱹᱣ ᱛᱟᱭᱚᱢ ᱫᱚ ᱦᱤᱲᱤᱧᱟᱭ᱾ ᱢᱮᱱᱠᱷᱟᱱ ᱥᱚᱨᱠᱟᱨ ᱢᱟ ᱦᱤᱲᱤᱧ ᱠᱮᱫᱟᱭ, ᱢᱮᱱᱠᱷᱟᱱ ᱡᱚᱱᱛᱟ ᱛᱚ ᱭᱟᱫ ᱦᱮᱱᱟᱜ ᱛᱟᱯᱮᱭᱟ᱾ ᱡᱚᱱᱛᱟ ᱪᱮᱫᱟᱜ ᱪᱩᱯ ᱢᱮᱱᱟᱜ ᱠᱚᱣᱟ? ᱡᱚᱱᱛᱟ ᱪᱮᱫᱟᱜ ᱪᱩᱯ ᱢᱮᱱᱟᱜ ᱵᱚᱣᱟ? ᱪᱮᱫᱟᱜ ᱟᱵᱚᱣᱟᱜ ᱚᱫᱷᱤᱠᱟᱨ ᱵᱷᱳᱴ ᱥᱚᱢᱚᱭ ᱫᱚᱵᱚ ᱨᱚᱲ ᱫᱟᱲᱮᱭᱟᱜ ᱠᱟᱱᱟ, ᱢᱮᱱᱠᱷᱟᱱ ᱵᱷᱳᱴ ᱛᱟᱭᱚᱢ ᱪᱮᱫᱟᱜ ᱵᱟᱵᱚ ᱨᱚᱲ ᱫᱟᱲᱮᱭᱟᱜ ᱠᱟᱱᱟ? ᱪᱮᱫᱟᱜ ᱟᱹᱫᱤᱵᱟᱹᱥᱤ ᱠᱚ ᱛᱷᱤᱨ ᱢᱮᱱᱟᱜ ᱠᱚᱣᱟ? ᱪᱮᱫᱟᱜ ᱟᱹᱫᱤᱵᱟᱹᱥᱤ ᱠᱚ ᱛᱷᱤᱨ ᱢᱮᱱᱟᱜ ᱠᱚᱣᱟ? ᱟᱯᱮ ᱥᱟᱱᱟᱢ ᱴᱷᱮᱱ ᱢᱤᱫ ᱵᱷᱳᱴᱟᱨ ID card ᱢᱮᱱᱟᱜᱼᱟ᱾ ᱥᱟᱹᱨᱤ ᱜᱮ ᱜᱟᱛᱮ ᱠᱚ, ᱟᱯᱮ ᱴᱷᱮᱱ ᱢᱤᱫ ᱵᱷᱳᱴᱟᱨ ID card ᱢᱮᱱᱟᱜᱼᱟ᱾ ᱚᱱᱟ ᱵᱷᱳᱴᱟᱨ ID card ᱫᱚ ᱥᱤᱨᱯ ᱟᱨ ᱥᱤᱨᱯ ᱡᱮᱵ ᱨᱮ ᱫᱚᱦᱚ ᱞᱮᱠᱷᱟᱱ ᱥᱩᱢᱩᱝ ᱛᱮᱫᱚ ᱵᱟᱝ ᱦᱩᱭᱩᱜᱼᱟ᱾ ᱚᱱᱟ ᱵᱷᱳᱴᱟᱨ ᱠᱟᱨᱰ ᱨᱮᱭᱟᱜ ᱢᱟᱱᱮ ᱫᱚ ᱱᱚᱣᱟ ᱜᱮ ᱠᱟᱱᱟ ᱡᱮ ᱟᱢ ᱢᱤᱫ ᱵᱷᱟᱨᱚᱛ ᱨᱮᱱ ᱱᱟᱜᱚᱨᱤᱠ ᱠᱟᱱᱟᱢ᱾ ᱟᱢ ᱵᱷᱟᱨᱚᱛ ᱨᱮᱱ ᱱᱟᱜᱚᱨᱤᱠ ᱠᱟᱱᱟᱢ᱾ ᱱᱟᱜᱚᱨᱤᱠ ᱨᱮᱭᱟᱜ ᱢᱚᱨᱭᱟᱫᱟ ᱫᱚ ᱱᱚᱣᱟ ᱜᱮ ᱠᱟᱱᱟ ᱡᱮ ᱟᱢ ᱥᱚᱨᱠᱟᱨ ᱥᱟᱣᱟᱞ ᱮᱢ ᱠᱩᱞᱤ ᱫᱟᱲᱮᱣᱟᱭᱟ, ᱟᱢ ᱥᱚᱨᱠᱟᱨ ᱥᱟᱣᱟᱞ ᱮᱢ ᱠᱩᱞᱤ ᱫᱟᱲᱮᱣᱟᱭᱟ ᱠᱤ ᱵᱷᱟᱭ ᱥᱟᱦᱟᱵ, ᱤᱧ ᱪᱮᱫᱟᱜ ᱨᱳᱡᱽᱜᱟᱨ ᱵᱟᱹᱧ ᱧᱟᱢ ᱮᱫᱟ? ᱪᱮᱫᱟᱜ ᱥᱤᱪᱪᱷᱟ ᱨᱮᱭᱟᱜ ᱛᱤᱱᱟᱹᱜ ᱠᱟᱹᱢᱤ ᱢᱮᱱᱟᱜᱼᱟ? ᱪᱮᱫᱟᱜ ᱥᱚᱨᱠᱟᱨᱤ ᱥᱠᱩᱞ ᱨᱮ ᱥᱟᱹᱦᱤ ᱥᱤᱪᱪᱷᱟ ᱵᱟᱝ ᱧᱟᱢ ᱫᱟᱲᱮᱭᱟᱜ ᱠᱟᱱᱟ? ᱪᱮᱫᱟᱜ ᱱᱤᱛᱚᱜ ᱟᱹᱰᱤᱜᱟᱱ ᱭᱩᱣᱟ ᱵᱮᱨᱳᱡᱽᱜᱟᱨ ᱠᱟᱨᱚᱱ ᱛᱮ ᱪᱷᱟᱹᱯᱨᱤ ᱵᱮᱱᱟᱜ ᱠᱟᱱᱟ ᱠᱚ? ᱪᱮᱫᱟᱜ ᱭᱩᱣᱟ ᱠᱚ ᱵᱟᱠᱚ ᱵᱤᱠᱥᱤᱛ ᱫᱟᱲᱮᱭᱟᱜ ᱠᱟᱱᱟ? ᱪᱮᱫᱟᱜ ᱟᱹᱫᱤᱵᱟᱹᱥᱤ ᱠᱚ ᱱᱤᱛᱚᱜ ᱫᱷᱟᱹᱵᱤᱡ ᱵᱟᱝ ᱠᱚ ᱵᱤᱠᱥᱤᱛ ᱫᱟᱲᱮᱭᱟᱜ ᱠᱟᱱᱟ? ᱪᱮᱫᱟᱜ ᱟᱹᱫᱤᱵᱟᱹᱥᱤ ᱠᱚ ᱫᱷᱚᱨᱚᱢ ᱥᱛᱷᱚᱞ ᱥᱮ ᱫᱷᱚᱨᱚᱢ ᱠᱳᱰ ᱵᱟᱠᱚ ᱧᱟᱢ ᱟᱠᱟᱫᱟ? ᱪᱮᱫᱟᱜ ᱟᱹᱫᱤᱵᱟᱹᱥᱤ ᱠᱚ ᱢᱤᱫ ᱫᱷᱚᱨᱚᱢ ᱨᱮᱭᱟᱜ ᱯᱚᱦᱪᱟᱱ ᱵᱟᱠᱚ ᱧᱟᱢ ᱟᱠᱟᱫᱟ? ᱪᱮᱫᱟᱜ ᱟᱹᱫᱤᱵᱟᱹᱥᱤ ᱫᱚ ᱥᱟᱱᱟᱢ ᱡᱤᱱᱤᱥ ᱠᱷᱚᱱ ᱠᱚ ᱪᱷᱩᱴᱠᱟᱨᱟᱜ ᱠᱟᱱᱟ? ᱪᱮᱫᱟᱜ ᱟᱹᱫᱤᱵᱟᱹᱥᱤ ᱫᱚ ᱡᱟᱦᱟᱱᱟᱜ ᱡᱤᱱᱤᱥ ᱠᱷᱚᱡ ᱠᱚ ᱵᱮᱫᱟᱠᱷᱚᱞᱚᱜ ᱠᱟᱱᱟ᱾ ᱟᱹᱫᱤᱵᱟᱹᱥᱤ ᱫᱚ ᱱᱤᱱᱟᱹᱜ ᱛᱟᱭᱱᱚᱢ ᱪᱮᱫᱟᱜ? ᱟᱹᱫᱤᱵᱟᱹᱥᱤ ᱫᱚ ᱱᱤᱱᱟᱹᱜ ᱛᱟᱭᱱᱚᱢ? ᱟᱹᱫᱤᱵᱟᱹᱥᱤ ᱢᱩᱠᱷᱭᱚᱢᱚᱱᱛᱨᱤ, ᱟᱹᱫᱤᱵᱟᱹᱥᱤ ᱨᱟᱥᱴᱨᱚᱯᱚᱛᱤ, ᱮᱱ ᱨᱮᱦᱚᱸ ᱟᱹᱫᱤᱵᱟᱹᱥᱤ ᱠᱚᱣᱟᱜ ᱵᱤᱠᱟᱥ ᱵᱟᱝ ᱦᱩᱭ ᱫᱟᱲᱮᱭᱟᱜ ᱠᱟᱱᱟ᱾ ᱟᱹᱫᱤᱵᱟᱹᱥᱤ ᱠᱚᱣᱟᱜ ᱵᱤᱠᱟᱥ ᱵᱟᱝ ᱦᱩᱭ ᱫᱟᱲᱮᱭᱟᱜ ᱠᱟᱱᱟ᱾ ᱟᱹᱫᱤᱵᱟᱹᱥᱤ ᱱᱮᱛᱟ, ᱟᱹᱫᱤᱵᱟᱹᱥᱤ ᱠᱚᱣᱟᱜ ᱚᱵᱤᱠᱥᱤᱛ᱾